ᱠᱟᱹᱴᱩᱵ ᱡᱚᱢ ᱡᱚᱢ ᱛᱮ ᱠᱷᱟᱨᱪᱟ ᱪᱟᱵᱟ ᱟᱠᱟᱫ᱾ ᱢᱟᱥᱮ ᱛᱟᱢ ᱠᱟᱹᱴᱩᱵ ᱫᱮᱠᱷᱟ ᱧᱚᱜ ᱢᱮ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱱᱟᱦᱟᱜ ᱵᱤᱪ ᱵᱤᱪ ᱨᱮᱜᱮ ᱵᱞᱚᱜ ᱦᱤᱡᱩᱜ ᱠᱟᱱᱟ, ᱟᱨ ᱚᱱᱟ ᱨᱮᱱᱟᱝ ᱠᱟᱨᱚᱱ ᱫᱚ ᱱᱟᱦᱟᱜ ᱤᱧ ᱞᱟᱹᱭ ᱟᱵᱚᱱᱟ ᱛᱟᱭᱱᱚᱢ ᱛᱮ᱾ ᱟᱨ ᱱᱚᱜᱼᱚ ᱱᱚᱝᱠᱟ ᱚᱲᱟᱜ ᱠᱚᱨᱮ ᱜᱮ ᱢᱮᱱᱟᱜ ᱵᱚᱱᱟ, ᱱᱚᱛᱮ ᱨᱮ ᱡᱚᱜ ᱠᱚ ᱪᱟᱹᱞᱩ ᱟᱠᱟᱱᱟ, ᱟᱨ ᱠᱟᱹᱢᱤ ᱠᱚᱨᱮ ᱵᱷᱤᱲ ᱠᱚᱨᱮ ᱜᱮᱵᱚᱱ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱵᱞᱚᱜ ᱱᱚᱝᱠᱟ ᱪᱷᱟᱴᱵᱤᱴ ᱦᱤᱡᱩᱜ ᱠᱟᱱᱟ᱾ ᱛᱟᱨᱯᱚᱨᱮ ᱢᱳᱵᱟᱭᱤᱞ ᱦᱚᱸ ᱱᱟᱦᱟᱜ ᱵᱟᱹᱱᱩᱜ ᱦᱟᱛᱟᱲ ᱟᱹᱱᱤᱡ, ᱟᱫᱚ ᱚᱱᱟ ᱤᱫᱤ ᱠᱚᱛᱮ ᱦᱚᱸ ᱱᱟᱦᱟᱜ ᱞᱮᱴ ᱞᱮᱴ ᱫᱷᱟᱨᱟ ᱵᱞᱚᱜ ᱦᱤᱡᱩᱜ ᱠᱟᱱᱟ᱾ ᱟᱨ ᱫᱚ ᱛᱟᱵᱚᱱ ᱱᱚᱛᱮ ᱨᱮ ᱜᱤᱛᱤᱡ ᱟᱠᱟᱱᱟᱭ, ᱠᱟᱹᱴᱩᱵ ᱡᱚᱢ ᱡᱚᱢ ᱛᱮ ᱠᱷᱟᱨᱪᱟ ᱪᱟᱵᱟ ᱟᱠᱟᱫ᱾ ᱢᱟᱥᱮ ᱛᱟᱢ ᱚᱱᱮ ᱚᱱᱠᱟ ᱟᱠᱟᱫᱼᱟᱭ, ᱠᱟᱹᱴᱩᱵ ᱡᱚᱢ ᱡᱚᱢ ᱛᱮ ᱠᱷᱟᱨᱪᱟ ᱪᱟᱵᱟ ᱟᱠᱟᱫᱼᱟᱭ᱾ ᱠᱟᱹᱡ ᱠᱟᱹᱡ ᱮ ᱧᱮᱧᱮᱞ ᱠᱟᱱᱟ᱾ ᱪᱮᱞᱮ ᱧᱮᱞ ᱧᱟᱢ ᱟᱠᱟᱫ ᱞᱮᱭᱟᱢ ᱱᱚᱰᱮ? ᱪᱮᱞᱮ? ᱟᱪᱪᱷᱟ᱾ ᱦᱚᱞᱟ ᱥᱩᱭ ᱦᱟᱛᱟᱣ ᱠᱟᱜᱼᱟ, ᱚᱱᱟ ᱤᱫᱤ ᱛᱮ ᱫᱩᱨᱵᱚᱞ ᱫᱷᱟᱨᱟ ᱜᱮ ᱵᱩᱡᱷᱟᱹᱣᱮᱫᱼᱟ᱾ ᱦᱚᱞᱟ ᱜᱮ ᱪᱮ? ᱦᱚᱞᱟ ᱦᱟᱛᱟᱣ ᱠᱟᱜᱼᱟ᱾ ᱪᱮᱫ ᱥᱩᱭ ᱠᱚ ᱮᱢᱟᱫ ᱠᱚᱣᱟ? DPT, DPT, polio. ᱟᱨ ᱰᱳᱡᱽ ᱜᱮ ᱱᱟᱦᱟᱜ ᱠᱚ ᱮᱢ ᱠᱟᱫ ᱠᱚᱣᱟ᱾ ᱵᱟᱨᱭᱟ ᱠᱚ ᱮᱢ ᱠᱟᱫ ᱠᱚᱣᱟ, ᱚᱱᱠᱟ ᱫᱚ ᱦᱩᱱᱟᱹᱝ ᱯᱩᱱᱭᱟᱹ ᱛᱟᱦᱮᱸ ᱞᱮᱱᱟ, ᱯᱩᱱᱭᱟᱹ ᱠᱷᱚᱱ ᱟᱨ ᱵᱟᱨᱭᱟ ᱫᱚ ᱢᱮᱰᱤᱥᱤᱱ ᱪᱟᱵᱟᱭᱮᱱ ᱤᱫᱤ ᱛᱮ ᱚᱱᱟ ᱫᱚ ᱠᱮᱱᱥᱮᱞ ᱟᱠᱟᱱᱟ᱾ ᱵᱩᱞᱩ ᱨᱮᱠᱚ ᱮᱢ ᱠᱟᱫ ᱠᱚᱣᱟ ᱵᱟᱱᱟᱨ ᱯᱟᱥᱴᱟ᱾ ᱟᱨ ᱫᱟᱹᱵᱤ ᱨᱮᱦᱚᱸ ᱛᱟᱦᱮᱸ ᱞᱮᱱᱟ ᱦᱩᱱᱟᱹᱝ, ᱟᱫᱚ ᱚᱸᱰᱮᱱᱟᱜ ᱫᱚ ᱠᱮᱱᱥᱮᱞ ᱟᱠᱟᱱᱟ ᱢᱮᱰᱤᱥᱤᱱ ᱪᱟᱵᱟᱭᱮᱱ ᱤᱫᱤ ᱛᱮ᱾ ᱚᱱᱮ ᱚᱱᱠᱟ ᱡᱚᱢᱮᱜᱼᱟ, ᱚᱱᱟ ᱤᱫᱤ ᱛᱮ ᱚᱱᱟ ᱚᱪᱚᱜ ᱞᱮᱢ ᱱᱚᱣᱟ ᱫᱚ᱾ ᱠᱟᱹᱴᱩᱵ, ᱪᱮ ᱵᱟᱹᱵᱩ? ᱠᱟᱹᱴᱩᱵ ᱮ ᱪᱤᱠᱟ ᱪᱟᱵᱟ ᱟᱠᱟᱜᱼᱟ? ᱠᱷᱟᱨᱪᱚ ᱟᱠᱟᱜᱼᱟ ᱱᱚᱰᱮ᱾ ᱚᱱᱮ ᱛᱟᱨᱟ᱾ ᱯᱩᱭᱥᱟᱹ ᱢᱮᱱᱟᱜᱼᱟ᱾ ᱟᱞᱚᱢ ᱦᱮᱵᱮᱭᱟ, ᱭᱳ ᱦᱟᱹᱥᱩ ᱠᱟᱱᱟ᱾ ᱚᱱᱮ ᱚᱸᱰᱮ ᱠᱷᱟᱨᱪᱚ ᱟᱠᱟᱜᱼᱟ ᱯᱩᱨᱟᱹ᱾ ᱠᱚᱢ ᱠᱚᱢ ᱫᱷᱟᱨᱟ᱾ ᱠᱚᱢ ᱠᱚᱢ ᱫᱷᱟᱨᱟ᱾ ᱠᱚᱢ ᱠᱚᱢ ᱫᱷᱟᱨᱟ᱾ ᱢᱟᱹᱞᱤᱠ ᱦᱮᱡ ᱮᱱᱟ ᱱᱤᱛᱚᱜ ᱫᱚ ᱵᱩᱞᱟᱹᱣ ᱞᱟᱹᱜᱤᱫ᱾ ᱧᱮᱞ ᱧᱟᱢᱮᱫ ᱢᱮ ᱪᱮ ᱵᱟᱝ? ᱠᱩᱞᱤᱢ ᱥᱮ᱾ ᱠᱩᱞᱤᱢ᱾ ᱱᱚᱣᱟ ᱴᱟᱜ ᱢᱟᱨᱟᱝ ᱤᱫᱤᱜ ᱠᱟᱱᱟ᱾ ᱢᱟᱨᱟᱝ ᱤᱫᱤᱜ ᱠᱟᱱᱟ? ᱦᱳᱭ᱾ ᱞᱚᱞᱚ ᱠᱟᱱᱟᱭ᱾ ᱵᱟᱭ ᱞᱚᱞᱚ ᱠᱟᱱᱟ ᱱᱤᱛᱚᱜ ᱫᱚ᱾ ᱛᱮᱦᱮᱧ ᱧᱤᱫᱟᱹᱭ ᱢᱩᱥᱠᱤᱞ ᱧᱚᱜ ᱠᱮᱫ ᱠᱚᱣᱟ᱾ ᱦᱚᱞᱟ ᱥᱩᱭ ᱦᱟᱛᱟᱣ ᱞᱮᱫ ᱤᱫᱤ ᱛᱮ ᱛᱮᱦᱮᱧ ᱧᱤᱫᱟᱹ ᱫᱚ ᱵᱮᱥ ᱴᱷᱤᱠ ᱡᱟᱹᱯᱤᱫ ᱦᱚᱸ ᱵᱟᱭ ᱡᱟᱹᱯᱤᱫ ᱟᱠᱟᱫᱼᱟ᱾ ᱟᱨ ᱚᱱᱟ ᱤᱫᱤ ᱛᱮ ᱫᱩᱨᱵᱩᱲ ᱜᱮ ᱵᱩᱡᱷᱟᱹᱣᱮᱫ ᱛᱟᱦᱮᱸᱫ, ᱱᱤᱛᱚᱜ ᱜᱮ ᱱᱟᱜ ᱴᱷᱤᱠ ᱫᱷᱟᱨᱟ ᱵᱩᱡᱷᱟᱹᱣᱮᱫ ᱛᱮ ᱱᱚᱜᱼᱚᱭ ᱯᱷᱟᱸᱫᱟ ᱵᱟᱲᱟᱭᱮᱫᱼᱟᱭ᱾ ᱧᱮᱞ ᱧᱟᱢ ᱟᱠᱟᱫ? ᱦᱮᱸ? ᱧᱮᱞ ᱧᱟᱢ ᱠᱮᱫᱼᱟ᱾ ᱪᱮᱞᱮ? ᱢᱟ᱾ ᱟᱞᱚᱢ ᱚᱱᱠᱟᱭᱟ, ᱟᱞᱚᱢ ᱚᱱᱠᱟᱭᱟ᱾ ᱠᱚᱭᱚᱜᱮᱫ ᱢᱮ ᱪᱮ? ᱱᱚᱛᱮ ᱨᱮ ᱟᱭᱳ ᱫᱟᱠᱟᱭ ᱪᱚᱸᱫᱟ ᱟᱠᱟᱫᱼᱟ᱾ ᱪᱚᱸᱫᱟᱭ ᱞᱟᱹᱜᱤᱫᱚᱜ, ᱟᱹᱣᱨᱤ ᱪᱚᱸᱫᱟᱭᱟ᱾ ᱡᱩᱞ ᱵᱟᱲᱟ ᱪᱟᱹᱞᱩ ᱟᱠᱟᱱᱟ᱾ ᱪᱮᱫ ᱮᱢ ᱪᱤᱠᱟᱹᱭᱟ ᱟᱢ ᱫᱚ? ᱥᱩᱱᱩᱢ ᱵᱟᱹᱵᱩᱧ ᱡᱚᱫᱟ᱾ ᱫᱮᱥᱮ ᱚᱱᱟ ᱠᱚᱢ ᱦᱚᱴᱚᱨᱮᱭᱟ᱾ ᱟᱪᱪᱷᱟ, ᱟᱢ ᱦᱚᱴᱚᱨᱮ ᱚᱸᱰᱮ ᱠᱚ᱾ ᱟᱢ ᱱᱚᱰᱮ ᱛᱤ ᱟᱞᱚᱢ ᱡᱚᱢ ᱦᱚᱪᱚᱭᱟ᱾ ᱱᱤᱛᱚᱜ ᱡᱚᱦᱚᱜ ᱫᱚ ᱢᱟᱹᱞᱤᱥ ᱫᱚ ᱵᱟᱝ, ᱱᱩᱭ ᱫᱚ᱾ ᱱᱤᱛᱚᱜ ᱡᱚᱦᱚᱜ ᱦᱚᱸ ᱜᱟᱱᱚᱜ ᱜᱮᱭᱟ ᱢᱟᱹᱞᱤᱥ᱾ ᱢᱟᱹᱞᱤᱥ ᱥᱟᱱᱛᱟᱲ ᱧᱚᱜ ᱢᱟ ᱛᱚᱵᱮ᱾ ᱢᱟᱹᱞᱤᱥ᱾ ᱟᱨ ᱟᱵᱚ ᱫᱚ ᱮᱴᱟᱜ ᱥᱮᱫ ᱟᱨᱦᱚᱸ ᱠᱟᱹᱢᱤ ᱢᱮᱱᱟᱜᱼᱟ, ᱚᱱᱛᱮ ᱵᱚᱱ ᱪᱟᱞᱟᱣ ᱧᱚᱜ ᱞᱮᱱ ᱜᱮ᱾ ᱵᱮᱨᱮᱫ ᱢᱮ᱾ ᱫᱮᱞᱟ᱾ ᱠᱚᱭᱚᱜᱮᱜᱼᱟᱭ᱾ ᱫᱮᱞᱟ, ᱫᱮᱞᱟ, ᱦᱤᱡᱩᱜ ᱢᱮ, ᱫᱮᱞᱟ᱾ ᱱᱚᱜᱼᱚᱭ᱾ ᱱᱚᱜᱼᱚᱭ ᱛᱮᱜᱮ ᱢᱮᱱᱟᱜᱼᱟ᱾ ᱞᱟᱸᱫᱟ ᱧᱚᱜ ᱢᱟ᱾ ᱢᱟᱹᱞᱤᱥ ᱧᱚᱜ ᱢᱮ᱾ ᱯᱷᱳᱱᱮᱢ ᱧᱮᱞ ᱧᱟᱢ ᱟᱠᱟᱫᱼᱟ ᱪᱮ? ᱱᱚᱛᱮ ᱨᱮᱫᱚ ᱟᱭᱳ ᱫᱟᱠᱟᱭ ᱪᱚᱸᱫᱟᱭ ᱞᱟᱹᱜᱤᱫ, ᱵᱟᱭ ᱪᱚᱸᱫᱟ ᱟᱠᱟᱫᱼᱟ᱾ ᱩᱱᱠᱤᱱ ᱚᱱᱛᱮ ᱨᱮᱠᱤᱱ ᱡᱤᱨᱟᱹᱣ ᱠᱟᱱᱟ ᱵᱟᱹᱦᱩ ᱛᱟᱹᱠᱤᱱ᱾ ᱟᱨ ᱦᱚᱞᱟᱱᱟᱜ ᱥᱩᱭ ᱛᱮ ᱵᱮᱥ ᱵᱟᱭ ᱵᱩᱡᱷᱟᱹᱜ ᱛᱟᱦᱮᱸᱫ, ᱚᱱᱟ ᱤᱫᱤ ᱛᱮ ᱵᱟᱠᱚ ᱵᱟᱹᱜᱤ ᱦᱟᱱᱛᱟᱲᱟᱭ ᱠᱟᱱᱟ᱾ ᱞᱟᱸᱫᱟᱭᱮᱫᱼᱟᱭ᱾ ᱯᱷᱟᱲᱜᱟ ᱫᱷᱟᱨᱟ ᱵᱩᱡᱷᱟᱹᱜ ᱛᱟᱦᱮᱸᱫ᱾ क्या हुआ बोलो? ᱜᱟᱯᱟ ᱛᱮᱫᱚ ᱴᱷᱤᱠ᱾ ᱞᱟᱹᱭ ᱢᱮ᱾ ᱫᱚ ᱵᱮᱥ ᱫᱷᱟᱨᱟᱭ ᱵᱩᱡᱷᱟᱹᱜᱼᱟ, ᱱᱤᱛᱚᱜ ᱟᱹᱭᱩᱵ ᱵᱮᱲᱟ ᱠᱟᱱᱟ ᱟᱨ ᱵᱮᱥ ᱫᱷᱟᱨᱟᱭ ᱵᱩᱡᱷᱟᱹᱜᱼᱟ, ᱚᱱᱟ ᱤᱫᱤ ᱛᱮ ᱫᱷᱤᱱᱟᱹᱝ ᱠᱚᱛᱮ ᱜᱮ᱾ ᱮᱱᱮᱡ ᱡᱚᱝ ᱠᱟᱱᱟᱭ ᱩᱱᱤ᱾ ᱫᱷᱤᱱᱟᱹᱝ ᱛᱮᱜᱮ ᱱᱟᱦᱟᱜ ᱫᱚ᱾ ᱛᱚᱵᱮ ᱟᱵᱚ ᱦᱚᱸ ᱟᱵᱚᱣᱟᱜ ᱠᱟᱹᱢᱤ ᱵᱚᱱ ᱠᱟᱹᱢᱤ ᱵᱟᱲᱟ ᱧᱚᱜ ᱞᱮᱜᱮ᱾ ᱱᱤᱛᱚᱜ ᱫᱚ ᱟᱹᱠᱤᱱ ᱫᱚᱠᱤᱱ ᱛᱟᱦᱮᱸ ᱦᱟᱛᱟᱲᱚᱜᱼᱟ᱾ ᱟᱵᱚ ᱱᱤᱛᱚᱜ ᱵᱷᱟᱸᱰᱟᱱ ᱨᱮᱱᱟᱜ ᱦᱩᱭᱩᱜᱼᱟ ᱜᱟᱯᱟ ᱵᱟᱝᱟ ᱢᱮᱭᱟᱝ, ᱟᱫᱚ ᱚᱸᱰᱮ ᱜᱮ ᱠᱤᱪᱷᱤ ᱜᱟᱱ ᱠᱟᱹᱢᱤ ᱠᱚ ᱜᱚᱲᱚ ᱵᱟᱲᱟ ᱧᱚᱜ ᱦᱩᱭᱩᱜ ᱠᱟᱱᱟ, ᱚᱱᱟ ᱤᱫᱤ ᱛᱮ ᱵᱤᱡᱤ ᱨᱮᱜᱮ ᱱᱟᱦᱟᱜ ᱢᱮᱱᱟᱜ ᱵᱚᱱᱟ᱾ ᱟᱨ ᱯᱷᱳᱱ ᱠᱚ ᱱᱟᱦᱟᱜ ᱵᱚᱱ ᱟᱹᱜᱩ ᱞᱮᱜᱮ, ᱟᱫᱚ ᱰᱮᱞᱤ ᱵᱞᱚᱜ ᱵᱚᱱ ᱟᱹᱜᱩᱭᱟ᱾ ᱪᱮᱫ ᱮᱢ ᱢᱮᱱᱮᱫᱼᱟ? ᱦᱮᱸ? ᱦᱳᱭ, ᱦᱳᱭ, ᱦᱳᱭ᱾ ᱯᱷᱳᱱ ᱠᱚᱵᱚᱱ ᱟᱹᱜᱩ ᱞᱮᱜᱮ, ᱟᱫᱚ ᱰᱮᱞᱤ ᱵᱞᱚᱜ ᱱᱟᱦᱟᱜ ᱟᱨᱚ ᱵᱚᱱ ᱟᱹᱜᱩ ᱨᱩᱣᱟᱹᱲᱟ᱾ ᱟᱨ ᱱᱤᱛᱚᱜ ᱫᱚ ᱱᱟᱦᱟᱜ ᱱᱮᱜᱼᱮ ᱱᱤᱝᱠᱟᱹ ᱜᱮ ᱦᱚᱲᱟᱜ ᱯᱷᱳᱱ ᱠᱚᱛᱮ ᱜᱮ ᱱᱟᱦᱟᱜ ᱵᱮᱱᱟᱣ ᱦᱟᱛᱟᱲ ᱦᱩᱭᱩᱜ ᱠᱟᱱᱟ᱾ ᱪᱮ ᱪᱮᱫ? ᱟᱨ ᱫᱩᱠ ᱠᱷᱚᱵᱚᱨ ᱞᱟᱹᱭ ᱢᱮ᱾ ᱠᱮᱢᱮᱨᱟ ᱢᱟ ᱢᱮᱱᱟᱜ ᱜᱮᱭᱟ, ᱮᱰᱤᱴᱤᱝ ᱵᱟᱭ ᱜᱟᱱᱚᱜ ᱠᱟᱱᱟ, ᱚᱱᱟ ᱤᱫᱤ ᱛᱮ ᱱᱟᱦᱟᱜ ᱵᱚᱱ ᱜᱚᱲᱵᱚᱲ ᱧᱚᱜ ᱠᱟᱱᱟ᱾ ᱟᱫᱚ ᱟᱹᱜᱩ ᱞᱮᱜᱮ ᱱᱟᱦᱟᱜ ᱵᱚᱱ, ᱟᱨ ᱟᱨ ᱫᱷᱟᱣ ᱵᱞᱚᱜ ᱵᱚᱱ ᱠᱚᱱᱴᱤᱱᱤᱭᱩᱭᱟ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱦᱚᱞᱟ ᱱᱟᱜ ᱵᱞᱚᱜ ᱵᱟᱵᱚᱱ ᱢᱩᱪᱟᱹᱫ ᱞᱮᱫᱟ, ᱟᱫᱚ ᱛᱮᱦᱮᱧ ᱵᱚᱱ ᱢᱩᱪᱟᱹᱫᱟ᱾ ᱱᱩᱭ ᱱᱚᱛᱮ ᱨᱮ ᱵᱤᱴᱤ ᱢᱮᱱᱟᱭᱟ ᱟᱨ ᱵᱟᱹᱵᱩ ᱫᱚ ᱩᱱᱤ ᱛᱟᱨᱟ ᱱᱚᱛᱮ ᱨᱮ ᱡᱟᱹᱯᱤᱫᱮᱜᱼᱟᱭ᱾ ᱟᱨ ᱚᱱᱮ ᱚᱱᱠᱟ ᱵᱷᱤᱲ ᱵᱷᱟᱲ ᱠᱚᱨᱮ ᱜᱮ ᱢᱮᱱᱟᱜ ᱟᱠᱟᱫ ᱵᱚᱱᱟ᱾ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾